ᱟᱯᱮ ᱜᱚᱜᱚ ᱦᱚᱲ ᱞᱟᱹᱜᱤᱫ ᱪᱮᱫ ᱮ ᱵᱤᱪᱟᱹᱨᱚᱜ ᱠᱟᱱᱟ? ᱪᱤᱱᱛᱟᱹᱜ ᱛᱟᱵᱚᱱ ᱯᱮ᱾ ᱢᱟᱱᱮ, ᱡᱩᱫᱤ ᱠᱟᱜᱚᱡᱽ ᱯᱚᱛᱨᱚ ᱡᱩᱫᱤ ᱯᱷᱮᱞ ᱛᱟᱦᱮᱸ ᱠᱟᱱᱟ, ᱥᱟᱹᱦᱤ ᱵᱟᱝ ᱛᱟᱦᱮᱸ ᱠᱟᱱᱟ, ᱛᱚ ᱮᱱᱮᱠᱷᱟᱱ ᱫᱚ 57 ᱞᱟᱠᱷ ᱜᱚᱜᱚ ᱦᱚᱲ ᱫᱚ ᱡᱟᱦᱟᱸ ᱫᱚ 1000 ᱴᱟᱠᱟ ᱢᱟᱹᱦᱱᱟᱹ ᱯᱮ ᱧᱟᱢ ᱟᱠᱟᱫᱟ, ᱟᱨ ᱱᱤᱛᱚᱝ ᱫᱚᱭ ᱢᱮᱱᱮᱫ ᱠᱟᱱᱟ ᱟᱨᱦᱚᱸ ᱚᱱᱟ ᱠᱟᱜᱚᱡᱽ ᱯᱚᱛᱨᱚ ᱫᱚ ᱵᱟᱝ ᱥᱟᱹᱦᱤ ᱛᱟᱯᱮᱭᱟ᱾ ᱦᱮᱸ, ᱚᱠᱚᱭ ᱫᱚᱯᱮ ᱥᱩᱲᱟᱹ ᱯᱮ ᱜᱷᱟᱱᱴᱟᱭᱮᱫ ᱠᱟᱱᱟ, ᱚᱠᱚᱭ ᱫᱚ ᱥᱚᱨᱠᱟᱨᱤ ᱦᱚᱲ ᱠᱟᱱᱟ ᱯᱮ, ᱚᱠᱚᱭ ᱫᱚ ᱪᱤᱞᱤ ᱠᱟᱱᱟ ᱯᱮ, ᱟᱹᱰᱤ ᱜᱟᱱ, ᱟᱹᱰᱤ ᱜᱟᱱ ᱞᱮᱠᱟᱱᱟᱜ ᱢᱟᱱᱮ ᱠᱟᱛᱷᱟ ᱱᱚᱰᱮ ᱞᱟᱹᱞᱟᱹᱭ ᱠᱟᱱᱟᱭ᱾ ᱟᱫᱚ ᱚᱱᱟ ᱞᱟᱹᱜᱤᱫ ᱛᱮ, ᱱᱚᱣᱟ ᱞᱟᱹᱜᱤᱫ ᱛᱮᱦᱚᱸ ᱜᱚᱜᱚ ᱦᱚᱲ ᱛᱮᱭᱟᱨ ᱛᱟᱦᱮᱱ ᱯᱮ ᱡᱮ ᱥᱮᱠᱮᱱᱰ ᱪᱟᱸᱫᱚ ᱵᱚᱸᱜᱟ ᱥᱟᱱᱛᱟᱞᱤ ᱵᱷᱟᱥᱟ ᱵᱚᱱ ᱠᱚᱭᱮᱭᱟ, ᱥᱮᱠᱮᱱᱰ ᱪᱟᱸᱫᱚ ᱵᱚᱸᱜᱟ 2500 ᱵᱚᱱ ᱠᱚᱭᱮᱭᱟ, ᱥᱮᱠᱮᱱᱰ ᱪᱟᱸᱫᱚ ᱵᱚᱸᱜᱟ ᱱᱚᱣᱟ ᱫᱷᱟᱹᱨᱛᱤ ᱠᱷᱚᱱ ᱟᱵᱚ ᱡᱟᱦᱟᱸ ᱠᱚ ᱫᱟᱞ ᱦᱚᱪᱚᱜ ᱠᱟᱱᱟ, ᱚᱱᱟ ᱠᱷᱚᱱ ᱵᱚᱱ ᱵᱟᱧᱪᱟᱣ ᱦᱚᱪᱚᱜᱼᱟ᱾ ᱥᱮᱠᱮᱱᱰ ᱪᱟᱸᱫᱚ ᱵᱚᱸᱜᱟ ᱪᱩᱱ ᱪᱟᱴᱟᱱ ᱠᱚᱭᱞᱟ ᱟᱵᱨᱟᱠ ᱡᱮᱞᱮᱠᱟ ᱟᱨᱚᱵ ᱫᱤᱥᱚᱢ ᱨᱮ ᱟᱵᱚᱨᱮᱱ ᱡᱩᱫᱤ ᱟᱠᱚ ᱢᱟᱹᱞᱤᱠ ᱠᱚ ᱛᱟᱦᱮᱸ ᱠᱟᱱᱟ, ᱛᱚ ᱪᱩᱱ ᱪᱟᱴᱟᱱ ᱠᱚᱭᱞᱟ ᱟᱵᱨᱟᱠ ᱠᱷᱚᱱ ᱦᱚᱸ ᱟᱵᱚ ᱢᱟᱹᱞᱤᱠ ᱵᱚᱱ ᱛᱟᱦᱮᱱ ᱢᱟ᱾ ᱛᱚ ᱱᱚᱣᱟ ᱞᱟᱹᱜᱤᱫ ᱛᱮ ᱟᱯᱮ ᱞᱟᱹᱰᱨᱤ ᱨᱚᱦᱚᱲᱚᱜ ᱵᱟᱝ ᱫᱚᱨᱠᱟᱨ ᱠᱟᱱᱟ᱾ ᱚᱱᱟᱛᱮᱧ ᱢᱮᱱ ᱠᱮᱫᱟ, ᱦᱚᱲ ᱠᱟᱱ ᱜᱮᱭᱟᱭ᱾ ᱛᱤᱦᱤᱧ ᱵᱟᱲᱟᱭ ᱠᱟᱜ ᱫᱚᱨᱠᱟᱨ ᱠᱟᱱᱟ, ᱟᱥᱟᱢ ᱫᱤᱥᱚᱢ ᱨᱮ ᱦᱚᱲ ᱥᱚᱨᱠᱟᱨᱮ ᱵᱟᱝ ᱠᱟᱱᱟ, ᱩᱲᱤᱥᱥᱟ ᱫᱤᱥᱚᱢ ᱨᱮᱱ ᱦᱚᱲ ᱥᱚᱨᱠᱟᱨ ᱠᱟᱱᱟ, ᱵᱟᱝᱞᱟ ᱫᱤᱥᱚᱢ ᱨᱮᱱ ᱦᱚᱲ ᱥᱚᱨᱠᱟᱨᱮ ᱵᱟᱝ ᱠᱟᱱᱟ᱾ ᱛᱚ ᱛᱤᱦᱤᱧ ᱟᱥᱟᱢ ᱫᱤᱥᱚᱢ ᱨᱮᱱ ᱥᱚᱨᱠᱟᱨ ᱦᱚᱸ ᱱᱚᱣᱟ ᱥᱟᱱᱛᱟᱞᱤ ᱵᱷᱟᱥᱟ KG ᱠᱷᱚᱱ PG ᱦᱟᱹᱵᱤᱡ ᱚᱞ ᱯᱟᱲᱦᱟᱣ ᱥᱴᱟᱨᱴ ᱨᱮᱱᱟᱜ ᱮ ᱜᱷᱳᱥᱚᱱᱟ ᱠᱮᱫᱟ᱾ ᱩᱲᱤᱥᱥᱟ ᱫᱤᱥᱚᱢ ᱨᱮᱱ ᱥᱚᱨᱠᱟᱨ ᱦᱚᱸ ᱱᱤᱭᱟᱹ 25 ᱠᱷᱚᱱ, KG ᱠᱷᱚᱱ PG ᱦᱟᱹᱵᱤᱡ ᱚᱞ ᱯᱟᱲᱦᱟᱣ ᱨᱮᱱᱟᱜ ᱮ ᱜᱷᱳᱥᱚᱱᱟᱭᱮᱫ ᱠᱟᱱᱟ᱾ ᱟᱨ ᱵᱟᱝᱜᱟᱞ ᱥᱚᱨᱠᱟᱨ ᱢᱟ ᱱᱤᱛᱚᱝ ᱱᱚᱠᱨᱤ ᱨᱮᱠᱚ ᱵᱚᱞᱚ ᱪᱟᱵᱟᱭᱮᱱᱟ᱾ ᱛᱚ ᱚᱱᱟ ᱞᱟᱹᱜᱤᱫ ᱛᱮ ᱥᱮᱠᱮᱱᱰ ᱪᱟᱸᱫᱚ ᱵᱚᱸᱜᱟ ᱡᱩᱫᱤ ᱡᱟᱦᱟᱱᱟᱜ ᱢᱮᱱᱟ, ᱚᱱᱟ ᱡᱤᱱᱤᱥᱮ ᱯᱩᱨᱟᱹᱣ ᱫᱟᱲᱮᱭᱟᱜᱼᱟ᱾ ᱟᱨ ᱥᱮᱠᱮᱱᱰ ᱪᱟᱸᱫᱚ ᱵᱚᱸᱜᱟ ᱡᱩᱫᱤ ᱢᱮᱱᱟ, ᱤᱧ ᱪᱮᱫ ᱦᱚᱸ ᱵᱟᱹᱧ ᱮᱢᱟ ᱯᱮᱭᱟ, ᱱᱚᱠᱨᱤ ᱦᱚᱸ ᱵᱟᱹᱧ ᱮᱢᱟ ᱯᱮᱭᱟ, ᱱᱚᱣᱟ ᱫᱷᱟᱹᱨᱛᱤ ᱠᱷᱚᱱ ᱞᱟᱜᱟ ᱪᱟᱵᱟ ᱯᱮᱭᱟ, ᱚᱱᱟ ᱦᱚᱸᱭ ᱪᱮᱠᱟ ᱫᱟᱲᱮᱭᱟᱜᱼᱟ᱾ ᱟᱫᱚ ᱚᱱᱟ ᱞᱟᱹᱜᱤᱫ ᱛᱮ ᱵᱷᱳᱴ ᱮᱢ ᱠᱟᱛᱮ ᱫᱚ ᱟᱵᱚ ᱫᱚ ᱟᱞᱚᱵᱚᱱ ᱡᱟᱹᱯᱤᱫ ᱛᱷᱤᱨ ᱢᱟ᱾ ᱱᱤᱛᱚᱝ ᱱᱚᱣᱟ ᱟᱹᱰᱤ ᱢᱟᱨᱟᱝ ᱞᱟᱹᱲᱦᱟᱹᱭ ᱢᱮᱱᱟᱜ ᱛᱟᱵᱚᱣᱟ᱾ ᱥᱟᱱᱟᱢ ᱡᱤᱱᱤᱥ ᱜᱮ ᱞᱟᱹᱲᱦᱟᱹᱭ ᱦᱚᱛᱮᱡ ᱛᱮᱜᱮ ᱠᱚ ᱡᱤᱛᱠᱟᱹᱨ ᱠᱟᱜ ᱛᱟᱵᱚᱣᱟ, ᱟᱨ ᱞᱟᱹᱲᱦᱟᱹᱭ ᱠᱟᱛᱮ ᱜᱮᱵᱚᱱ ᱡᱤᱛᱠᱟᱹᱨᱟ ᱥᱟᱱᱟᱢ ᱡᱤᱱᱤᱥ᱾ ᱟᱨ ᱚᱱᱟ ᱞᱟᱹᱜᱤᱫ ᱜᱮ ᱟᱵᱚ ᱦᱚᱸᱵᱚᱱ ᱜᱚᱲᱚ ᱠᱟᱣᱫᱮᱭᱟ᱾ ᱟᱨ ᱡᱩᱫᱤ ᱱᱚᱣᱟ ᱠᱚ ᱞᱟᱹᱜᱤᱫ ᱵᱟᱵᱚᱱ ᱞᱟᱹᱲᱦᱟᱹᱭᱟ, ᱵᱟᱵᱚᱱ ᱠᱚᱠᱚᱭᱟ, ᱛᱚ ᱮᱱᱮᱠᱷᱟᱱ ᱱᱤᱥᱪᱤᱛ ᱠᱟᱱᱟ, ᱛᱤᱦᱤᱧ ᱟᱵᱚ ᱱᱚᱣᱟ ᱡᱷᱟᱲᱠᱷᱚᱸᱰ ᱫᱤᱥᱚᱢ ᱨᱮ ᱛᱟᱦᱮᱸ ᱠᱟᱱᱟ ᱵᱚᱱ 44%, ᱢᱟᱱᱮ 100 ᱦᱚᱲ ᱨᱮ 44 ᱡᱚᱱᱟ ᱵᱚᱱ ᱛᱟᱦᱮᱸ ᱠᱟᱱᱟ᱾ ᱟᱨ 2011 ᱨᱮᱱᱟᱜ ᱡᱚᱱᱜᱚᱱᱱᱟ ᱨᱮ ᱱᱚᱰᱮ ᱠᱚ ᱞᱮᱠᱷᱟ ᱠᱮᱫ ᱵᱚᱣᱟ 100 ᱦᱚᱲ ᱨᱮ ᱢᱟᱛᱨᱚ 26 ᱡᱚᱱᱟ᱾ ᱱᱤᱛᱚᱝ ᱵᱚᱨᱛᱚᱢᱟᱱ ᱟᱫᱚ 26 ᱢᱟᱱᱮ ᱫᱚ ᱦᱩᱭᱩᱜ ᱠᱟᱱᱟ ᱟᱹᱫᱤᱵᱟᱹᱥᱤ ᱵᱚᱱ ᱪᱟᱵᱟᱭᱮᱱᱟ, ᱟᱨ ᱠᱚ ᱞᱟᱹᱭᱮᱫ ᱠᱚᱣᱟ ᱮᱴᱟᱜ ᱡᱟᱹᱛᱤ ᱠᱚ ᱰᱷᱮᱨ ᱮᱱᱟ ᱱᱚᱰᱮ ᱫᱚ᱾ ᱛᱚ ᱫᱤᱥᱚᱢ ᱠᱟᱱᱟ ᱟᱢᱟᱜ, ᱦᱟᱥᱟ ᱠᱟᱱᱟ ᱟᱢᱟᱜ, ᱡᱟᱭᱜᱟ ᱠᱟᱱᱟ ᱟᱢᱟᱜ, ᱴᱟᱺᱰᱤ ᱠᱟᱱᱟ ᱟᱢᱟᱜ, ᱥᱟᱱᱛᱟᱲ ᱯᱟᱨᱜᱟᱱᱟ ᱠᱟᱱᱟ ᱟᱢᱟᱜ, ᱰᱩᱢᱠᱟᱹ ᱠᱟᱱᱟ ᱟᱢᱟᱜ᱾ ᱛᱚ ᱪᱤᱠᱟ ᱟᱹᱫᱤᱵᱟᱹᱥᱤ ᱫᱚ ᱜᱤᱫᱽᱨᱟᱹ ᱯᱤᱫᱽᱨᱟᱹ ᱵᱟᱵᱚᱱ ᱡᱟᱱᱟᱢᱮᱫ ᱠᱚᱣᱟ ᱥᱮ? षड्यंत्र के तहत ᱱᱚᱰᱮ ᱠᱚ ᱪᱟᱵᱟ ᱵᱚᱣᱟ ᱟᱨ ᱱᱚᱰᱮ ᱨᱤᱡᱟᱨᱵᱷ ᱴᱤᱡᱟᱨᱵᱷ ᱪᱟᱵᱟᱜᱼᱟ᱾ ᱱᱤᱛᱚᱝ ᱨᱤᱡᱟᱨᱵᱷ ᱢᱮᱱᱟᱜ ᱠᱟᱨᱚᱱ ᱛᱮ ᱛᱤᱦᱤᱧ ᱚᱞᱚᱠ ᱥᱚᱨᱮᱱᱮ ᱡᱤᱛᱟᱹᱣ ᱠᱟᱱᱟ ᱱᱚᱰᱮ, ᱟᱨ ᱱᱚᱰᱮ ᱚᱠᱚᱭᱴᱟᱜ ᱩᱱᱤ ᱟᱡ ᱵᱟᱵᱟ ᱪᱤᱞᱤ ᱠᱚ ᱢᱮᱛᱟᱭ ᱠᱟᱱᱟ, ᱱᱩᱱᱤ ᱥᱚᱨᱮᱱ, ᱩᱱᱤ ᱡᱤᱛᱟᱹᱣ ᱠᱟᱱᱟ ᱱᱚᱰᱮ᱾ ᱛᱚ ᱛᱤᱦᱤᱧ 26 ᱠᱷᱚᱱᱟᱜ ᱡᱟᱦᱟᱸ ᱜᱮᱵᱚᱱ 15% ᱵᱚᱱ ᱦᱮᱡ ᱮᱱᱟ, ᱛᱚ ᱚᱸᱰᱮ ᱵᱟᱝ ᱫᱚ ᱦᱟᱥᱟ ᱵᱟᱧᱪᱟᱜ ᱛᱟᱢ, ᱵᱟᱝ ᱫᱚ ᱡᱟᱹᱛᱤ ᱵᱟᱧᱪᱟᱜ ᱛᱟᱢ, ᱵᱟᱝ ᱫᱚ ᱫᱷᱚᱨᱚᱢ ᱵᱟᱧᱪᱟᱜ ᱛᱟᱢ, ᱵᱟᱝ ᱫᱚ ᱵᱷᱟᱥᱟ ᱵᱟᱧᱪᱟᱜ ᱛᱟᱢ, ᱢᱤᱢᱤᱫ ᱜᱚᱴᱟᱝ ᱠᱟᱛᱮ ᱛᱷᱟᱹᱭᱟᱹ ᱠᱟᱛᱮ ᱠᱚ ᱞᱟᱜᱟ ᱵᱚᱣᱟ ᱟᱨ ᱜᱩᱰᱩ ᱞᱮᱠᱟ ᱚᱜ ᱠᱟᱛᱮ ᱠᱚ ᱡᱚᱢ ᱵᱚᱣᱟ᱾ ᱱᱚᱣᱟ ᱫᱤᱱ ᱟᱵᱚ ᱛᱟᱞᱟᱨᱮ ᱛᱤᱭᱟᱹᱜ ᱦᱤᱡᱩᱜ ᱠᱟᱱᱟ᱾ ᱚᱱᱟ ᱢᱮᱱᱛᱮ ᱵᱟᱹᱭ ᱵᱟᱹᱭ ᱛᱮ ᱥᱟᱱᱛᱟᱞ ᱡᱟᱹᱛᱤ, ᱟᱹᱫᱤᱢ ᱡᱟᱹᱛᱤ, ᱱᱤᱛᱚᱝ ᱜᱚᱴᱟ ᱴᱚᱞᱟ ᱜᱮ ᱱᱤᱛᱚᱝ ᱛᱷᱚᱲᱟ ᱜᱟᱱ ᱠᱩᱠᱢᱩᱭ ᱯᱮ᱾ ᱢᱟᱹᱡᱷᱤ ᱯᱟᱨᱟᱱᱤᱠ ᱠᱚ ᱡᱟᱦᱟᱸ ᱛᱤᱱᱟᱹᱜ ᱢᱮᱱᱟᱜ ᱠᱚᱣᱟ, ᱟᱯᱮ ᱠᱚ ᱱᱚᱣᱟ ᱫᱤᱥᱚᱢ ᱨᱮ ᱪᱮᱫ ᱞᱮᱠᱟ ᱱᱚᱣᱟ ᱫᱤᱥᱚᱢ ᱵᱚᱱ ᱵᱟᱧᱪᱟᱣ ᱫᱟᱲᱮᱭᱟᱜᱼᱟ, ᱡᱚᱵᱠᱤ ᱟᱢᱟᱜ ᱫᱤᱥᱚᱢ ᱨᱮ ᱮᱴᱟᱜᱤᱡ ᱡᱩᱫᱤ ᱰᱷᱮᱨᱚᱜ ᱠᱟᱱᱟᱭ, ᱟᱢ ᱫᱚᱢ ᱠᱚᱢᱚᱜ ᱠᱟᱱᱟ᱾ ᱟᱨᱮᱢ ᱠᱚᱢ ᱞᱮᱱ ᱠᱷᱟᱡ ᱜᱮ SPT act ᱜᱮᱛᱚ ᱢᱮᱱᱟᱜ ᱛᱟᱢᱟ ᱱᱚᱰᱮ, ᱥᱤᱫᱩ ᱢᱩᱨᱢᱩᱣᱟᱜ ᱢᱟᱭᱟᱝ ᱛᱮ ᱚᱞ ᱟᱠᱟᱱ ᱱᱚᱰᱮ᱾ ᱟᱨ SPT act ᱡᱟᱦᱟᱸ ᱪᱟᱵᱟᱭᱮᱱᱟ, ᱞᱟᱹᱴᱩ ᱞᱟᱹᱴᱩ ᱠᱟᱨᱠᱷᱟᱱᱟ, ᱠᱳᱢᱯᱟᱱᱤ, ᱠᱷᱟᱫᱟᱱ, ᱰᱮᱢ ᱨᱮᱱ ᱢᱟᱨᱟᱝ ᱢᱟᱨᱟᱝ ᱢᱟᱯᱷᱤᱭᱟ ᱠᱚ ᱪᱟᱦᱟᱵ ᱟᱠᱟᱫᱟ ᱠᱚ᱾ ᱟᱨ ᱡᱮᱢᱚᱱ ᱜᱮ ᱱᱚᱣᱟ SPT act ᱪᱟᱵᱟᱜᱼᱟ, ᱟᱢ ᱟᱹᱫᱤᱵᱟᱹᱥᱤᱢ ᱠᱚᱢᱚᱜᱼᱟ, ᱞᱟᱠᱚᱜ ᱠᱟᱛᱮ ᱠᱚ ᱡᱚᱢ ᱜᱚᱫ ᱠᱟᱢᱟ ᱢᱤᱫ ᱫᱚᱢ ᱨᱮ, ᱟᱨ ᱡᱟᱦᱟᱸ ᱥᱮᱫ ᱜᱮᱢ ᱫᱟᱹᱲ, ᱚᱱᱛᱮ ᱠᱚ ᱫᱟᱞ ᱢᱮᱭᱟ, ᱡᱟᱦᱟᱸ ᱜᱮᱢ ᱪᱟᱞᱟᱜ, ᱚᱸᱰᱮ ᱠᱚ ᱛᱷᱟᱹᱭᱟᱹ ᱢᱮᱭᱟ, ᱡᱟᱦᱟᱸ ᱜᱮᱢ ᱫᱟᱹᱲ, ᱚᱸᱰᱮ ᱠᱚ ᱜᱩᱞᱤ ᱢᱮᱭᱟ᱾ ᱱᱚᱝᱠᱟᱱ ᱫᱤᱱ ᱟᱵᱚ ᱛᱟᱞᱟᱨᱮ ᱦᱤᱡᱩᱜ ᱠᱟᱱᱟ᱾ ᱞᱟᱹᱴᱩ ᱞᱟᱹᱴᱩ ᱱᱮᱛᱟ ᱜᱮ ᱛᱤᱦᱤᱧ ᱜᱚᱴᱟ ᱫᱩᱱᱤᱭᱟᱹ ᱠᱚ ᱢᱟᱱᱟᱣᱮᱫ ᱠᱟᱱᱟ, ᱪᱮᱫ ᱞᱮᱠᱟᱨᱮ ᱥᱟᱱᱛᱟᱲ ᱯᱟᱨᱜᱟᱱᱟ ᱵᱚᱱ ᱵᱟᱧᱪᱟᱣ ᱫᱟᱲᱮᱭᱟᱜᱼᱟ, ᱟᱵᱚᱣᱟᱜ ᱦᱟᱥᱟ ᱵᱷᱟᱥᱟ ᱵᱚᱱ ᱵᱟᱧᱪᱟᱣ ᱫᱟᱲᱮᱭᱟᱜᱼᱟ᱾ ᱱᱚᱣᱟ ᱨᱮᱱᱟᱜ ᱵᱤᱪᱟᱹᱨ ᱫᱚ ᱵᱟᱝ᱾ ᱡᱟᱨᱣᱟᱭᱮᱱ ᱜᱮᱠᱚ, ᱥᱳᱲᱮ ᱠᱚ ᱤᱥᱤᱱ ᱠᱟᱜ ᱠᱟᱱᱟ, ᱵᱷᱚᱡᱽ ᱠᱚ ᱤᱥᱤᱱ ᱠᱟᱜ ᱠᱟᱱᱟ, ᱡᱚᱢ ᱯᱮ, ᱧᱩᱭ ᱯᱮ, ᱮᱱᱮᱡᱚᱜ ᱯᱮ, ᱫᱚᱱ ᱯᱮ ᱟᱨ ᱨᱩᱣᱟᱹᱲ ᱪᱟᱞᱟᱜ ᱯᱮ᱾ ᱟᱨ ᱪᱮᱫ ᱞᱮᱠᱟᱨᱮ ᱟᱹᱫᱤᱵᱟᱹᱥᱤᱭᱟᱜ ᱦᱟᱥᱟ ᱵᱷᱟᱥᱟ ᱡᱟᱹᱛᱤ ᱫᱷᱚᱨᱚᱢ ᱵᱚᱱ ᱵᱟᱧᱪᱟᱣ ᱫᱟᱲᱮᱭᱟᱜᱼᱟ, ᱚᱱᱟ ᱵᱟᱠᱷᱨᱟ ᱛᱮ ᱵᱤᱪᱟᱹᱨ ᱵᱟᱝ ᱦᱩᱭᱩᱜ ᱠᱟᱱᱟ᱾ ᱟᱫᱚ ᱜᱚ ᱵᱟᱵᱟ ᱵᱚᱭᱦᱟ ᱢᱤᱥᱨᱟ, ᱟᱢᱟᱜ ᱫᱤᱥᱚᱢ ᱨᱮ ᱟᱢᱟᱜ ᱚᱫᱷᱤᱠᱟᱨ ᱵᱟᱧᱪᱟᱣ ᱨᱮᱱᱟᱜ ᱡᱩᱫᱤ ᱟᱢ ᱵᱟᱭ, ᱩᱱᱤ ᱥᱮᱠᱮᱱᱰ ᱪᱟᱸᱫᱳ ᱵᱚᱸᱜᱟ ᱡᱩᱫᱤ ᱵᱟᱭ ᱜᱚᱲᱚ ᱟᱢᱟ, ᱛᱚ ᱪᱤᱠᱟᱢ ᱵᱟᱧᱪᱟᱣᱟ? ᱟᱫᱚ ᱚᱱᱟ ᱞᱟᱹᱜᱤᱫ ᱛᱮ ᱱᱤᱛᱚᱝ ᱥᱚᱢᱚᱭ ᱦᱚᱸ ᱵᱟᱹᱱᱩᱜᱼᱟ, ᱠᱚᱢ ᱦᱚᱸ ᱠᱚᱢ ᱪᱟᱵᱟᱜ ᱠᱟᱱᱟ, ᱱᱤᱛᱚᱝ ᱫᱚ ᱟᱹᱭᱩᱵ ᱦᱚᱸ ᱟᱹᱭᱩᱵ ᱤᱫᱤᱜ ᱠᱟᱱᱟ, ᱜᱚᱜᱚ ᱛᱟᱠᱚ ᱦᱚᱸ ᱟᱭᱢᱟ ᱠᱟᱹᱢᱤ ᱢᱮᱱᱟᱜᱼᱟ᱾ ᱟᱫᱚ ᱢᱟ, ᱟᱵᱚᱣᱟᱜ ᱥᱟᱱᱛᱟᱞᱤ ᱵᱷᱟᱥᱟ ᱵᱤᱡᱚᱭ ᱞᱟᱹᱜᱤᱫ ᱛᱮ ᱱᱚᱰᱮ ᱨᱟᱡᱽ ᱵᱷᱟᱥᱟ ᱵᱮᱱᱟᱣ ᱞᱟᱹᱜᱤᱫ ᱛᱮ ᱜᱚᱴᱟ ᱫᱤᱥᱚᱢ ᱨᱮ ᱪᱟᱨᱪᱟ ᱰᱷᱮᱨᱚᱜ ᱛᱟᱵᱚᱱ ᱢᱟ᱾ ᱟᱨ ᱟᱵᱚᱣᱟᱜ ᱵᱷᱟᱥᱟ ᱛᱮ ᱱᱚᱰᱮ ᱚᱞ ᱯᱟᱲᱦᱟᱣ ᱪᱟᱹᱞᱩ ᱞᱮᱱᱠᱷᱟᱱ, ᱨᱟᱡᱽ ᱵᱷᱟᱥᱟ ᱵᱮᱱᱟᱣ ᱞᱮᱱᱠᱷᱟᱱ, ᱚᱱᱮᱧ ᱢᱮᱱ ᱠᱮᱫ ᱞᱮᱠᱟ, ᱡᱚᱛᱚ ᱦᱚᱲᱟᱜ ᱜᱷᱟᱨᱚᱸᱡᱽ ᱨᱮ ᱱᱚᱠᱨᱤ ᱫᱟᱨᱟᱭᱟ, ᱥᱟᱹᱜᱩᱱ ᱫᱟᱨᱟᱭᱟ᱾ ᱟᱨ ᱥᱟᱱᱟᱢ ᱦᱚᱲᱟᱜ ᱜᱷᱟᱨᱚᱸᱡᱽ ᱨᱮ 15,000 ᱠᱷᱚᱡ ᱵᱟᱹᱲᱛᱤ ᱴᱟᱠᱟ ᱵᱚᱞᱚᱜᱼᱟ᱾ ᱱᱚᱜᱼᱚ ᱱᱚᱣᱟ 1000 ᱴᱟᱠᱟ ᱡᱳᱡᱽᱱᱟ ᱟᱨ 2500 ᱴᱟᱠᱟ ᱡᱳᱡᱽᱱᱟ ᱛᱮᱫᱚ ᱥᱚᱝᱥᱟᱨ ᱫᱚ ᱵᱟᱝ ᱪᱟᱞᱟᱜᱼᱟ᱾ ᱟᱨ ᱱᱤᱛᱚᱝ ᱥᱚᱨᱠᱟᱨᱮ ᱢᱮᱱ ᱟᱠᱟᱫ ᱠᱟᱨᱚᱱ ᱛᱮ ᱱᱚᱣᱟ ᱞᱟᱹᱜᱤᱫ ᱛᱮᱦᱚᱸ ᱥᱟᱯᱲᱟᱣ ᱛᱟᱦᱮᱱ ᱯᱮ ᱥᱟᱱᱟᱢ ᱜᱚᱜᱚ ᱦᱚᱲ᱾ ᱟᱡ ᱮ ᱢᱮᱱ ᱠᱟᱫᱟ, ᱪᱮᱫᱟᱜ ᱵᱟᱭ ᱮᱢᱟ ᱯᱮᱭᱟ? ᱮᱢᱚᱜ ᱫᱚᱨᱠᱟᱨ ᱠᱟᱱᱟ᱾ ᱟᱨ ᱡᱩᱫᱤ ᱵᱟᱭ ᱮᱢᱚᱜᱼᱟ, ᱛᱚ ᱡᱟᱦᱟᱸ ᱨᱮᱜᱮ ᱱᱩᱠᱩ ᱡᱤᱛᱟᱹᱣ ᱟᱠᱟᱱ ᱱᱮᱛᱟ ᱠᱚ ᱦᱤᱡᱩᱜᱼᱟ, ᱚᱸᱰᱮ ᱜᱮ ᱥᱟᱱᱟᱢ ᱮᱥᱮᱫ ᱠᱚᱯᱮ᱾ ᱟᱨ ᱡᱚᱵ ᱛᱚᱠ ᱟᱯᱮ 2500 ᱴᱟᱠᱟ ᱯᱨᱚᱛᱮᱠ ᱢᱟᱹᱦᱱᱟᱹ ᱵᱟᱭ ᱮᱢᱟ ᱯᱮᱭᱟ, ᱛᱚᱵ ᱛᱚᱠ ᱱᱮᱛᱟᱣᱟᱜ ᱢᱚᱱᱛᱨᱤᱭᱟᱜ ᱜᱟᱹᱰᱤ ᱜᱮ ᱟᱞᱚᱯᱮ ᱪᱟᱞᱟᱣ ᱦᱚᱪᱚ ᱛᱟᱠᱚᱣᱟ᱾ ᱠᱟᱨᱚᱱ ᱠᱚ ᱮᱲᱮ ᱟᱠᱟᱫ ᱯᱮᱭᱟ ᱟᱨ ᱮᱲᱮ ᱠᱟᱛᱮ ᱵᱷᱳᱴ ᱠᱚ ᱦᱟᱛᱟᱣ ᱠᱟᱫᱟ᱾ ᱠᱟᱨᱚᱱ ᱫᱚ ᱥᱚᱝᱥᱟᱨ ᱪᱟᱞᱟᱣ ᱞᱟᱹᱜᱤᱫ ᱛᱮ ᱟᱹᱰᱤ ᱦᱟᱢᱟᱞ ᱜᱮᱭᱟ ᱫᱤᱱ ᱫᱚ᱾ ᱟᱫᱚ ᱚᱱᱟ ᱞᱟᱹᱜᱤᱫ ᱛᱮ ᱟᱹᱰᱤ ᱢᱟᱨᱟᱝ ᱠᱟᱛᱷᱟ ᱵᱟᱹᱧ ᱫᱚᱦᱚᱭᱟ, ᱫᱩᱲᱩᱵ ᱞᱟᱸᱜᱟ ᱪᱟᱵᱟᱣ ᱠᱟᱱᱟ ᱵᱚᱱ ᱥᱟᱱᱟᱢ ᱦᱚᱲ᱾ ᱛᱚ ᱱᱤᱭᱟᱹ ᱠᱚ ᱵᱤᱪᱟᱹᱨ ᱫᱚᱦᱚ ᱠᱟᱛᱮ ᱤᱧᱟᱹᱜ ᱱᱚᱣᱟ ᱜᱟᱞᱢᱟᱨᱟᱣ ᱤᱧ ᱪᱟᱵᱟᱭᱮᱫ ᱠᱟᱱᱟ᱾ ᱢᱟ ᱥᱟᱱᱟᱢ ᱠᱚ ᱡᱚᱦᱟᱨ᱾